ᱛᱟᱵᱚᱱ ᱫᱟᱲᱟᱝ ᱫᱚ ᱦᱟᱸᱜ ᱧᱮᱞᱮᱫᱼᱟ ᱯᱮ, ᱟᱹᱰᱤ ᱡᱳᱨ ᱫᱟᱲᱟᱝ ᱜᱮᱭᱟ ᱱᱚᱛᱮ ᱫᱚ ᱦᱟᱸᱜ᱾ ᱟᱨ ᱡᱷᱟᱹᱞ ᱦᱚᱸ ᱦᱟᱱᱛᱮ ᱟᱹᱰᱤ ᱡᱷᱟᱹᱞ ᱢᱮᱱᱟᱜᱼᱟ, ᱦᱟᱱᱛᱮ ᱦᱟᱸᱜ ᱛᱤᱱᱟᱹᱜ ᱤᱧ ᱞᱟᱹᱭ ᱟᱯᱮᱭᱟ, 3 ᱠᱤᱞᱳᱢᱤᱴᱟᱨ ᱜᱟᱱ ᱦᱩᱭᱩᱜᱼᱟ ᱯᱟᱞᱮᱱ, ᱟᱨ ᱱᱟᱛᱮ ᱦᱚᱸ ᱞᱟᱜᱽ ᱵᱷᱟᱜᱽ 3 ᱠᱤᱞᱳᱢᱤᱴᱟᱨ ᱜᱟᱱ ᱦᱩᱭᱩᱜᱼᱟ ᱯᱟᱞᱮᱱ ᱦᱟᱸᱜ᱾ ᱟᱨ ᱱᱩᱠᱩ ᱫᱚ, ᱱᱩᱠᱩ ᱦᱚᱲ ᱠᱚ, ᱱᱩᱠᱩ ᱠᱚ ᱦᱮᱡ ᱞᱮᱱ ᱜᱮᱭᱟ ᱧᱮᱧᱮᱞ ᱦᱟᱸᱜ᱾ ᱟᱨ ᱱᱚᱜᱼᱚᱭ ᱪᱟᱹᱞᱩ ᱠᱟᱱᱟ ᱫᱮᱞᱟ ᱵᱚᱱ, ᱡᱟᱦᱟᱸ ᱛᱤᱱᱟᱹᱜ ᱦᱟᱸᱜ ᱟᱹᱰᱤ ᱡᱷᱟᱹᱞᱟ ᱚᱱᱟ ᱫᱚ, ᱠᱷᱟᱹᱞᱤ ᱛᱟᱲᱟᱢ ᱞᱟᱸᱜᱟ ᱩᱛᱟᱹᱨᱚᱜ ᱟᱢ ᱱᱤᱝᱠᱟᱹᱱ ᱦᱚᱲ ᱫᱚ᱾ ᱟᱨ ᱟᱯᱱᱟᱨ ᱢᱟ ᱦᱟᱸᱜ ᱰᱟᱺᱜᱩᱣᱟᱹ ᱠᱚᱲᱟ ᱠᱟᱱᱟ ᱵᱚᱱ, ᱚᱱᱠᱟ ᱢᱟ ᱵᱟᱵᱚ ᱞᱟᱸᱜᱟ ᱜᱚᱫᱚᱜᱼᱟ ᱦᱟᱸᱜ᱾ ᱟᱨ ᱫᱮᱞᱟ ᱵᱚᱱ ᱫᱮᱠᱷᱟᱣ ᱟᱯᱮ ᱠᱟᱹᱱᱟᱹᱧ ᱦᱟᱸᱜ ᱪᱮᱫ ᱞᱮᱠᱟ ᱵᱩᱡᱷᱟᱹᱜ ᱠᱟᱱᱟ, ᱪᱮᱫ ᱞᱮᱠᱟ ᱵᱟᱝᱟ ᱛᱟᱵᱚᱱ᱾ ᱱᱚᱣᱟ ᱵᱷᱤᱰᱤᱭᱳ ᱢᱟᱫᱽᱫᱷᱚᱢ ᱛᱮᱜᱮ ᱦᱟᱸᱜ ᱧᱮᱞ ᱯᱮ, ᱞᱟᱥᱴ ᱫᱷᱟᱹᱵᱤᱡ ᱧᱮᱞ ᱯᱮ ᱛᱟᱵᱚᱱ ᱦᱟᱸᱜ᱾ ᱟᱨ ᱱᱩᱠᱩ ᱫᱚ ᱛᱟᱵᱚᱱ ᱡᱚᱛᱚ ᱟᱞᱮᱨᱮᱱ ᱴᱤᱢ ᱠᱟᱱᱟ ᱠᱚ ᱦᱟᱸᱜ᱾ ᱟᱨ ᱱᱩᱠᱩ ᱫᱚ ᱡᱚᱛᱚ ᱩᱱᱤ ᱦᱤᱱᱤ ᱦᱤᱨᱳ ᱫᱚ ᱦᱟᱸᱜ ᱫᱟᱫᱟ ᱦᱚᱲ ᱠᱟᱱᱟᱭ ᱦᱟᱸᱜ ᱛᱟᱵᱚᱱ ᱟᱞᱮ ᱛᱩᱱᱤᱡ ᱜᱮ᱾ ᱟᱨ ᱱᱩᱠᱩ ᱫᱚᱠᱚ ᱯᱮᱲᱟ ᱦᱚᱲ ᱠᱟᱱᱟ ᱦᱟᱸᱜ᱾ ᱫᱮᱞᱟ ᱵᱚᱱ, ᱪᱮᱫ ᱞᱮᱠᱟ ᱵᱩᱡᱷᱟᱹᱜ ᱠᱟᱱᱟ? ᱤᱧ ᱢᱟ ᱞᱟᱸᱜᱟ ᱪᱟᱵᱟᱭᱮᱱᱟ ᱦᱟᱸᱜ᱾ ᱱᱩᱠᱩ ᱠᱚ ᱞᱟᱸᱜᱟᱜ ᱠᱟᱱᱟ ᱥᱮ ᱵᱟᱝᱟ? ᱮᱠᱷᱮᱱ ᱰᱟᱺᱜᱩᱣᱟᱹ ᱠᱚᱲᱟ ᱠᱩᱲᱤ ᱞᱮ ᱦᱮᱡ ᱟᱠᱟᱱᱟ᱾ ᱦᱮᱸ, ᱫᱮᱞᱟ ᱵᱚᱱ᱾ ᱟᱨ ᱛᱮᱦᱮᱧ ᱫᱚ ᱛᱟᱵᱚᱱ ᱦᱮᱡ ᱨᱮᱭᱟᱜ ᱨᱤᱡᱤᱱ ᱫᱚ ᱪᱮᱫ ᱦᱚᱸ ᱵᱟᱝᱟ, ᱱᱚᱰᱮ ᱦᱟᱸᱜ ᱟᱫᱟᱱᱤ ᱠᱤᱥ ᱞᱮ ᱦᱮᱡ ᱞᱮᱱᱟ ᱛᱟᱵᱚᱱ ᱦᱟᱸᱜ ᱵᱟᱹᱨᱤᱯᱟᱫᱟ, ᱡᱟᱦᱟᱸ ᱦᱩᱭᱩᱜ ᱠᱟᱱᱟ ᱵᱟᱝᱠᱤᱥᱚᱨ ᱨᱮ ᱜᱤᱫᱽᱨᱟᱹ ᱦᱟᱸᱜ ᱮᱰᱢᱤᱥᱚᱱ ᱛᱟᱦᱮᱸ ᱠᱟᱱᱟ᱾ ᱟᱫᱚ ᱚᱸᱰᱮ ᱠᱷᱚᱱᱟᱜ ᱜᱮᱞᱮ ᱢᱮᱱ ᱠᱮᱜᱼᱟ, ᱫᱮᱞᱟ ᱵᱚᱱ ᱧᱮᱞ ᱧᱚᱜᱟ ᱫᱤᱣᱲᱤ ᱰᱮᱢ᱾ ᱟᱨ ᱚᱠᱟ ᱞᱮᱠᱟ ᱦᱟᱸᱜ ᱵᱩᱡᱷᱟᱹᱜ ᱠᱟᱱᱟ ᱛᱟᱵᱚᱱ ᱦᱟᱸᱜ, ᱟᱯᱮ ᱜᱮ ᱞᱟᱹᱭ ᱯᱮ᱾ ᱟᱨ ᱱᱚᱜᱼᱚ ᱱᱚᱝᱠᱟ ᱧᱮᱞ ᱢᱮ, ᱧᱮᱞ ᱦᱚᱪᱚᱭᱮᱫ ᱯᱮ ᱛᱟᱵᱚᱱ, ᱱᱚᱜᱼᱚ ᱱᱚᱝᱠᱟ ᱧᱮᱞᱚᱜ ᱠᱟᱱᱟ ᱵᱷᱤᱭᱩ ᱫᱚ ᱦᱟᱸᱜ ᱞᱟᱛᱟᱨ ᱨᱮ ᱢᱮᱱᱟᱜᱼᱟ ᱵᱟᱹᱫᱽ ᱠᱚ ᱫᱤᱥᱚᱢ ᱠᱚ ᱧᱮᱞ ᱯᱮ ᱚᱠᱟ ᱞᱮᱠᱟ ᱦᱟᱸᱜ᱾ ᱤᱧ ᱢᱟ ᱯᱷᱟᱥᱴ ᱴᱟᱭᱤᱢ ᱤᱧ ᱦᱮᱡ ᱠᱟᱱᱟ ᱛᱟᱵᱚᱱ ᱦᱟᱸᱜ ᱱᱚᱣᱟ ᱤᱭᱟᱹ ᱫᱚ, ᱵᱟᱹᱨᱤᱯᱟᱫᱟ ᱮᱨᱤᱭᱟ ᱫᱚ ᱦᱟᱸᱜ᱾ ᱛᱮᱦᱮᱧ ᱢᱮᱥᱟ ᱯᱮ ᱫᱷᱟᱣ ᱫᱚ᱾ ᱟᱨ ᱚᱱᱟ ᱪᱮᱫ ᱞᱮᱠᱟ ᱛᱟᱵᱚᱱ ᱧᱮᱞ ᱯᱮ, ᱡᱚᱞᱚ ᱵᱷᱚᱱᱰᱟᱨ ᱵᱷᱤᱛᱚᱨ ᱯᱨᱚᱵᱮᱥ ᱱᱤᱥᱮᱫᱷ, ᱢᱟᱱᱮ ᱛᱚ ᱚᱱᱟ ᱚᱞ ᱟᱠᱟᱱᱟ ᱦᱟᱸᱜ ᱡᱮ ᱢᱟᱱᱮ ᱵᱷᱤᱛᱨᱤ ᱵᱚᱞᱚ ᱫᱚ ᱦᱟᱸᱜ ᱢᱟᱱᱟ ᱜᱮᱭᱟ᱾ ᱟᱨ ᱛᱟᱵᱚᱱ ᱱᱚᱜᱼᱚᱭ ᱧᱮᱞ ᱯᱮ ᱚᱱᱟ ᱵᱷᱤᱭᱩ ᱫᱚ ᱦᱟᱸᱜ, ᱱᱚᱣᱟ ᱫᱚ ᱚᱱᱟ ᱜᱮᱴ ᱠᱟᱱᱟ᱾ ᱱᱚᱜᱼᱚᱭ ᱟᱨ ᱱᱤᱛᱚᱜ ᱢᱟ ᱟᱹᱰᱤ ᱞᱟᱸᱜᱟ ᱜᱮ ᱨᱟᱠᱟᱵ ᱵᱩᱡᱷᱟᱹᱣ ᱮᱱᱟ ᱦᱟᱸᱜ᱾ ᱱᱚᱜᱼᱚ ᱱᱚᱝᱠᱟ ᱧᱮᱞ ᱯᱮ, ᱱᱩᱠᱩ ᱠᱚ ᱦᱮᱡ ᱟᱠᱟᱱᱟ, ᱱᱩᱠᱩ ᱯᱮᱲᱟ ᱢᱟᱹᱭ ᱛᱟᱠᱚ ᱠᱟᱱᱟ ᱠᱚ ᱱᱩᱠᱩ ᱫᱚ ᱦᱟᱸᱜ᱾ ᱟᱨ ᱦᱟᱱᱛᱮ ᱫᱚ ᱟᱹᱰᱤ ᱧᱟᱞᱟᱜ ᱜᱮ ᱦᱟᱱᱛᱮ ᱢᱮᱱᱟᱜᱼᱟ, ᱦᱟᱱᱮ ᱧᱮᱞ ᱯᱮ ᱟᱹᱰᱤ ᱥᱟᱺᱜᱤᱧᱟ ᱦᱟᱸᱜ᱾ ᱞᱟᱜᱽ ᱵᱷᱟᱜᱽ ᱯᱟᱞᱮᱱ ᱦᱟᱸᱜ 5 ᱠᱤᱞᱳᱢᱤᱴᱟᱨ ᱜᱟᱱ ᱫᱚ ᱦᱩᱭᱩᱜᱼᱟ ᱯᱟᱞᱮᱱ, ᱡᱟᱦᱟᱸ ᱡᱮ ᱩᱥᱩᱞ ᱟᱹᱪᱩᱨᱚᱜ ᱠᱟᱱᱟ ᱵᱟᱨ ᱫᱷᱟᱣ ᱯᱮ ᱫᱷᱟᱣ ᱜᱟᱱ᱾ ᱧᱮᱞᱮᱫ ᱯᱮ ᱛᱟᱵᱚᱱ ᱢᱟ᱾ ᱟᱨ ᱟᱞᱮ ᱨᱮᱱ ᱴᱤᱢ ᱫᱚ ᱱᱩᱠᱩ ᱛᱟᱞᱮ ᱦᱟᱸᱜ᱾ ᱟᱞᱮ ᱦᱚᱸᱞᱮ ᱧᱮᱞ ᱟᱹᱜᱩ ᱠᱟᱜᱼᱟ, ᱟᱹᱰᱤ ᱠᱩᱥᱤ, ᱡᱟᱦᱟᱸ ᱟᱹᱰᱤ ᱢᱟᱨᱟᱝ ᱥᱩᱞᱮ ᱵᱟᱜᱽᱵᱚ ᱰᱮᱢ ᱠᱷᱚᱱᱟᱜ ᱫᱚ ᱢᱟᱨᱟᱝ ᱜᱮ ᱧᱮᱞᱚᱜ ᱠᱟᱱᱟ ᱧᱮᱞ ᱫᱚ᱾ ᱟᱨ ᱵᱚᱞᱮ ᱵᱟᱜᱽᱵᱚ ᱰᱮᱢ ᱠᱚᱫᱚ ᱧᱮᱞ ᱧᱚᱜ ᱠᱟᱜ ᱵᱚᱱ, ᱠᱤᱱᱛᱩ ᱟᱹᱰᱤ ᱧᱟᱞᱟᱜ ᱜᱮ ᱧᱮᱞᱚᱜ ᱠᱟᱱᱟ, ᱢᱟᱱᱮ ᱢᱮᱫ ᱦᱚᱸ ᱢᱮᱫ ᱵᱟᱭ ᱧᱮᱞ ᱴᱷᱤᱠᱟᱹᱜ ᱠᱟᱱᱟ ᱪᱮ ᱵᱟᱝ, ᱩᱱᱟᱹᱜ ᱡᱷᱟᱹᱞ ᱨᱮ, ᱢᱟᱱᱮ ᱦᱟᱱᱟ ᱥᱟᱦ ᱦᱚᱸ ᱵᱟᱭ ᱧᱮᱞᱚᱜ ᱠᱟᱱᱟ ᱛᱟᱵᱚᱱ᱾ ᱧᱮᱞ ᱯᱮ ᱢᱟ, ᱱᱚᱣᱟ ᱠᱚᱨᱮ ᱦᱟᱹᱠᱩ ᱠᱚ ᱛᱟᱦᱮᱸ ᱠᱟᱱ ᱛᱟᱦᱮᱸᱫ, ᱦᱟᱹᱠᱩ ᱠᱚᱫᱚ ᱫᱟᱹᱲ ᱪᱟᱵᱟ ᱠᱮᱫᱼᱟ ᱞᱮ ᱧᱮᱞ ᱛᱮᱜᱮ᱾ ᱟᱨ ᱱᱤᱛᱚᱜ ᱠᱷᱟᱹᱞᱤ ᱨᱚᱴᱮ ᱜᱮ ᱵᱟᱹᱠᱤ ᱢᱮᱱᱟᱜ ᱠᱚᱣᱟ ᱦᱟᱸᱜ᱾ ᱟᱨ ᱰᱷᱚᱸᱰ ᱛᱤᱱᱟᱹᱜ ᱜᱟᱱ ᱪᱚ ᱢᱮᱱᱟᱜ ᱠᱚᱣᱟ ᱵᱟᱹᱠᱤ, ᱩᱱᱠᱩ ᱚᱱᱛᱮ ᱨᱮᱠᱚ ᱜᱟᱯᱟᱞ ᱢᱟᱨᱟᱜ ᱠᱟᱱᱟ ᱦᱟᱸᱜ᱾ ᱟᱨ ᱡᱟᱹᱢᱲᱩ ᱠᱚᱦᱚᱸ ᱩᱱᱠᱩ ᱫᱚ ᱵᱟᱹᱱᱩᱜ ᱠᱚᱣᱟ, ᱩᱱᱠᱩ ᱫᱚᱠᱚ ᱩᱴᱷᱟᱹᱭᱮᱱᱟ ᱟᱠᱚ ᱢᱤᱴᱤᱝ ᱪᱟᱵᱟ ᱠᱟᱛᱮ᱾ ᱟᱨ ᱱᱩᱠᱩ ᱠᱚᱫᱚ ᱛᱟᱵᱚᱱ ᱱᱚᱰᱮ ᱦᱟᱹᱠᱩ ᱠᱚ ᱴᱚᱸᱜᱮᱫ ᱠᱚᱣᱟ, ᱡᱮᱦᱮᱛᱩ ᱩᱱᱟᱹᱜ ᱢᱟᱨᱟᱝᱟ ᱱᱚᱣᱟ ᱰᱮᱢ ᱧᱮᱞ ᱛᱮᱜᱮ ᱢᱟᱱᱮ ᱵᱚᱦᱚᱜ ᱠᱚ ᱟᱹᱪᱩᱨᱚᱜ ᱠᱟᱱᱟ᱾ ᱟᱨ ᱱᱩᱠᱩ ᱫᱚ ᱱᱚᱰᱮ ᱦᱟᱸᱜ ᱛᱟᱵᱚᱱ ᱦᱟᱹᱠᱩ ᱠᱚ ᱴᱚᱢᱜᱮᱡ ᱧᱚᱜ ᱠᱚᱣᱟ, ᱪᱮᱫ ᱞᱮᱠᱟ ᱪᱤᱞᱤ ᱟᱲᱟᱜ ᱦᱟᱹᱠᱩ ᱪᱮ ᱦᱟᱸᱜ, ᱪᱮ ᱠᱤᱨᱤᱧ ᱦᱟᱹᱠᱩ ᱠᱟᱱᱟ ᱠᱚ, ᱚᱱᱟ ᱵᱟᱹᱧ ᱵᱟᱲᱟᱭᱟ ᱛᱟᱵᱚᱱ᱾ ᱟᱨ ᱱᱚᱰᱮ ᱚᱱᱟ ᱫᱷᱤᱨᱤ ᱠᱚᱠᱚ ᱫᱚᱦᱚ ᱠᱟᱜ ᱛᱟᱵᱚᱱ ᱥᱮᱯᱴᱤ ᱵᱟᱠᱷᱨᱟ, ᱡᱮᱢᱚᱱ ᱡᱟᱦᱟᱸᱭ ᱡᱩᱫᱤ ᱜᱚᱞᱴᱷᱟ ᱧᱩᱨᱩᱜᱼᱟ, ᱫᱷᱤᱨᱤ ᱠᱚᱨᱮ ᱟᱠᱟ ᱴᱟᱨᱦᱟᱣ ᱜᱚᱫᱚᱜ ᱢᱟᱭ᱾ ᱟᱨ ᱨᱟᱥᱛᱟ ᱯᱮ ᱧᱮᱞᱟ, ᱢᱟᱱᱮ ᱧᱮᱞ ᱯᱮ, ᱧᱮᱞ ᱛᱮᱜᱮ ᱡᱟᱦᱟᱸ ᱧᱮᱞᱚᱜ ᱠᱟᱱᱟ, ᱪᱮᱫ ᱠᱚ ᱞᱟᱹᱭᱟ, 5-6 ᱠᱤᱞᱳᱢᱤᱴᱟᱨ ᱜᱟᱱ ᱦᱩᱭᱩᱜᱼᱟ ᱯᱟᱞᱮ ᱨᱟᱥᱛᱟ ᱜᱮ ᱛᱟᱵᱚᱱ, ᱩᱱᱟᱹᱜ ᱡᱷᱟᱹᱞ ᱫᱚ᱾ ᱟᱨ ᱱᱚᱣᱟ ᱜᱮ ᱤᱧᱟᱹᱜ ᱞᱟᱭᱤᱯᱷ ᱨᱮ ᱯᱷᱟᱥᱴ ᱞᱟᱭᱤᱯᱷ ᱤᱧ ᱱᱚᱝᱠᱟ ᱧᱮᱞ ᱟᱠᱟᱫᱼᱟ ᱦᱟᱸᱜ, ᱚᱱᱟ ᱞᱚᱢᱵᱟ ᱰᱮᱢ ᱫᱚ ᱦᱟᱸᱜ, ᱪᱮᱫ ᱠᱚ ᱞᱟᱹᱭᱟ, ᱫᱮᱣᱲᱤ ᱰᱮᱢ᱾ ᱟᱯᱮ ᱚᱱᱟ ᱱᱚᱛᱮ ᱚᱞ ᱟᱠᱟᱫᱟ, ᱧᱮᱞ ᱧᱚᱜ ᱯᱮ ᱦᱟᱸᱜ᱾ ᱟᱨ ᱱᱚᱜᱼᱚ ᱱᱚᱝᱠᱟ ᱛᱟᱵᱚᱱ ᱫᱤᱥᱚᱢ ᱧᱮᱞ ᱯᱮ ᱛᱟᱵᱚᱱ, ᱪᱮᱫ ᱞᱮᱠᱟ ᱩᱱᱟᱹᱜ ᱧᱟᱞᱟᱜ ᱜᱮ ᱧᱮᱞᱚᱜ ᱠᱟᱱᱟ, ᱨᱟᱹᱥᱠᱟᱹ ᱧᱮᱞ᱾ ᱵᱟᱹᱫᱽ ᱠᱚᱠᱚ ᱛᱚᱲᱟ ᱟᱠᱟᱫ ᱠᱚ, ᱨᱚᱦᱚᱭᱮᱫᱼᱟ ᱠᱚ, ᱥᱤᱭᱳᱜᱮᱫᱼᱟ ᱠᱚ, ᱨᱚᱦᱚᱭᱮᱫᱼᱟ, ᱢᱟ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ ᱛᱟᱵᱚᱱ᱾ ᱟᱨ ᱱᱚᱜᱼᱚ ᱱᱚᱝᱠᱟ ᱦᱟᱸᱜ, ᱟᱨ ᱟᱞᱮᱭᱟᱜ ᱜᱟᱹᱰᱤ ᱫᱚ ᱦᱟᱱᱛᱮ ᱞᱮ ᱛᱤᱸᱜᱩ ᱟᱠᱟᱫᱼᱟ, ᱚᱱᱛᱮ ᱨᱮ ᱦᱟᱸᱜ, ᱚᱱᱮ ᱚᱱᱛᱮ ᱨᱮ᱾ ᱧᱮᱞᱮᱫ ᱯᱮ ᱪᱮᱫ ᱞᱮᱠᱟ ᱧᱮᱞᱚᱜ ᱠᱟᱱᱟ, ᱠᱷᱟᱹᱞᱤ ᱜᱚᱢᱦᱮᱲ ᱜᱮ ᱟᱹᱛᱩ ᱫᱤᱥᱚᱢ ᱠᱚ ᱧᱮᱞᱚᱜ ᱠᱟᱱᱟ ᱱᱚᱜᱼᱚ ᱱᱚᱝᱠᱟ ᱦᱟᱸᱜ᱾ ᱰᱮᱢ ᱧᱮᱞ ᱛᱮᱜᱮ ᱢᱟᱱᱮ ᱤᱧᱟᱹᱜ ᱵᱚᱦᱚᱜ ᱠᱷᱟᱨᱟᱯ᱾ ᱪᱮᱫ ᱞᱮᱠᱟ ᱵᱩᱡᱷᱟᱹᱜ ᱠᱟᱱᱟ ᱛᱟᱵᱚᱱ, ᱧᱮᱞ ᱯᱮᱥᱮ ᱟᱯᱮ ᱜᱮ ᱢᱟ᱾ ᱠᱷᱟᱹᱞᱤ ᱩᱱᱟᱹᱜ ᱢᱟᱨᱟᱝ ᱡᱟᱭᱜᱟ ᱨᱮ ᱰᱮᱢ ᱢᱮᱱᱟᱜᱼᱟ, ᱱᱚᱣᱟ ᱫᱚ ᱛᱤᱥ ᱦᱚᱸ ᱵᱟᱹᱧ ᱧᱮᱞ ᱟᱠᱟᱫ ᱛᱟᱵᱚᱱᱟ, ᱟᱨ ᱛᱮᱦᱮᱧ ᱜᱤᱧ ᱧᱮᱞᱮᱫ ᱛᱟᱵᱚᱱᱟ ᱦᱟᱸᱜ᱾ ᱟᱨ ᱱᱩᱠᱩ ᱠᱚᱲᱟ ᱠᱚ ᱥᱟᱞᱟᱜ ᱧᱟᱯᱟᱢ ᱧᱚᱜ ᱦᱩᱭ ᱞᱮᱱᱟ, ᱵᱟᱹᱨᱯᱟᱫᱟ ᱨᱮᱱ ᱠᱚᱲᱟ ᱥᱟᱞᱟᱜ, ᱡᱟᱦᱟᱸ ᱜᱟᱛᱮ ᱠᱚᱲᱟ ᱜᱮ ᱦᱟᱸᱜ, ᱟᱨ ᱱᱩᱠᱩ ᱟᱞᱮᱭᱤᱡ ᱡᱟᱦᱟᱸ ᱩᱱᱤ ᱦᱟᱸᱜ ᱠᱤᱥ ᱵᱮᱞᱟ ᱜᱮ ᱦᱟᱸᱜ, ᱩᱱᱤ ᱫᱚ ᱦᱟᱸᱜ ᱥᱩᱱᱤᱞ᱾ ᱧᱟᱯᱟᱢ ᱧᱚᱜ ᱦᱩᱭ ᱞᱮᱱᱟ, ᱠᱟᱛᱷᱟ ᱵᱟᱨᱛᱟ ᱠᱟᱛᱷᱟ ᱱᱤᱛᱚᱜ ᱱᱚᱝᱠᱟ ᱦᱟᱸᱜ ᱟᱹᱰᱤ ᱥᱩᱵᱤᱫᱷᱟ ᱜᱮ ᱛᱟᱵᱚᱱᱟ, ᱟᱹᱰᱤ ᱡᱷᱟᱹᱞ, ᱱᱚᱣᱟ ᱫᱚ ᱟᱹᱰᱤ ᱡᱷᱟᱹᱞᱟ᱾ ᱟᱨ ᱚᱱᱟ ᱚᱞ ᱛᱟᱵᱚᱱ ᱚᱠᱟ ᱥᱮᱫ ᱨᱮ ᱢᱮᱱᱟᱜᱼᱟ, ᱚᱱᱟ ᱵᱟᱹᱧ ᱧᱟᱢ ᱫᱟᱲᱮᱭᱟᱜ ᱠᱟᱱᱟ, ᱦᱟᱯᱮᱧ ᱯᱟᱱᱛᱮᱭᱮᱫ ᱛᱟᱵᱚᱱᱟ, ᱦᱮᱸ᱾ ᱟᱨ ᱱᱚᱝᱠᱟ ᱛᱟᱵᱚᱱ ᱵᱷᱤᱰᱤᱭᱳ ᱧᱮᱞ ᱤᱫᱤ ᱯᱮ ᱦᱟᱸᱜ, ᱤᱧ ᱫᱮᱠᱷᱟᱣ ᱟᱯᱮ ᱠᱟᱹᱱᱟᱹᱧ᱾ ᱚᱱᱟ ᱚᱠᱟ ᱞᱮᱯᱲᱟ ᱨᱮᱪᱚ ᱢᱮᱱᱟᱜᱼᱟ᱾ ᱟᱫᱚ ᱧᱮᱞ ᱯᱮ ᱛᱟᱵᱚᱱ ᱢᱟ, ᱪᱮᱫ ᱞᱮᱠᱟ ᱠᱚᱢᱮᱱᱴ ᱯᱮ, ᱟᱨ ᱚᱠᱚᱭ ᱠᱚᱯᱮ ᱦᱮᱡ ᱟᱠᱟᱱᱟ ᱛᱟᱵᱚᱱ ᱚᱱᱟ, ᱟᱨ ᱱᱚᱣᱟ ᱰᱮᱢ ᱨᱮ ᱡᱟᱦᱟᱸᱭ ᱜᱮᱯᱮ ᱦᱮᱡ ᱟᱠᱟᱱᱟ, ᱤᱧ ᱨᱮᱱ ᱜᱟᱛᱮ ᱠᱚ, ᱵᱟᱝ ᱡᱟᱦᱟᱸᱭ ᱤᱧ ᱨᱮᱱ ᱤᱱᱥᱴᱟ ᱯᱷᱮᱢᱤᱞᱤ, ᱵᱟᱝ ᱦᱳᱣᱟᱴᱥᱮᱯ ᱯᱷᱮᱢᱤᱞᱤ, ᱵᱟ ᱯᱷᱮᱥᱵᱩᱠ, ᱵᱟ ᱤᱭᱩᱴᱩᱵᱽ, ᱡᱟᱦᱟᱸ ᱜᱮ ᱱᱚᱰᱮ ᱯᱮ ᱦᱮᱡ ᱧᱚᱜ ᱠᱟᱱᱟ ᱛᱟᱵᱚᱱ ᱦᱟᱸᱜ, ᱤᱧ ᱦᱟᱸᱜ ᱠᱚᱢᱮᱱᱴ ᱢᱟᱫᱽᱫᱷᱚᱢ ᱛᱮ ᱞᱟᱹᱭ ᱧᱚᱜ ᱟᱹᱧ ᱯᱮ, ᱵᱟᱝᱟ ᱫᱟᱫᱟ ᱤᱧ ᱦᱚᱸᱧ ᱦᱮᱡ ᱟᱠᱟᱱ ᱜᱮᱭᱟ ᱢᱮᱱᱛᱮ᱾ ᱟᱨ ᱪᱮᱫ ᱞᱮᱠᱟ ᱯᱮ ᱵᱩᱡᱷᱟᱹᱣ ᱠᱟᱜ ᱦᱮᱡ ᱠᱟᱛᱮ ᱦᱚᱸ, ᱚᱱᱟ ᱢᱟ ᱵᱟᱹᱧ ᱵᱟᱲᱟᱭᱟ ᱦᱟᱸᱜ ᱤᱧ ᱦᱚᱸ᱾ ᱟᱨ ᱤᱧ ᱛᱮᱦᱮᱧ ᱵᱩᱡᱷᱟᱹᱣ ᱠᱟᱱᱟ, ᱢᱟᱱᱮ ᱤᱧᱟᱹᱜ ᱢᱚᱱᱮ ᱡᱤᱣᱤ ᱯᱩᱨᱟᱹ ᱢᱟᱱᱮ ᱥᱟᱱᱛᱤ ᱯᱩᱨᱟᱹ ᱥᱟᱴᱤᱥᱯᱷᱟᱭ ᱮᱱᱟ, ᱡᱮᱦᱮᱛᱩ ᱤᱧᱟᱹᱜ ᱞᱟᱭᱤᱯᱷ ᱨᱮ ᱱᱚᱣᱟ ᱯᱷᱟᱥᱴ ᱴᱟᱭᱤᱢ ᱤᱧ ᱧᱮᱞᱟ ᱱᱚᱝᱠᱟᱱ ᱰᱮᱢ ᱫᱚ ᱦᱟᱸᱜ᱾ ᱛᱤᱥ ᱦᱚᱸ ᱵᱟᱹᱧ ᱧᱮᱞ ᱟᱠᱟᱫ ᱛᱟᱵᱚᱱᱟ, ᱧᱮᱞ ᱯᱮ ᱱᱚᱜᱼᱚᱭ ᱦᱟᱸᱜ, ᱡᱮᱦᱮᱛᱩ ᱱᱟᱦᱟᱜ ᱠᱮᱢᱮᱨᱟ ᱛᱮᱜᱮ, ᱢᱟᱱᱮ ᱯᱷᱳᱱ ᱛᱮᱜᱮᱧ ᱠᱮᱢᱮᱨᱟᱭᱮᱫ ᱛᱟᱵᱚᱱ, ᱟᱨ ᱪᱮᱫ ᱞᱮᱠᱟ ᱦᱤᱡᱩᱜ ᱠᱟᱱᱟ ᱦᱟᱸᱜ, ᱪᱮᱫ ᱞᱮᱠᱟ ᱵᱟᱝ ᱠᱟᱱᱟ ᱵᱟᱹᱧ ᱵᱟᱲᱟᱭᱟ ᱦᱟᱸᱜ᱾ ᱛᱟᱵᱚᱱ ᱧᱮᱞ ᱯᱮ ᱱᱚᱜᱼᱚᱭ ᱠᱷᱟᱹᱞᱤ ᱟᱨ ᱚᱞᱤᱧ ᱯᱟᱱᱛᱮᱭᱮᱫ ᱛᱟᱵᱚᱱᱟ, ᱚᱱᱟ ᱚᱞ ᱢᱟ ᱵᱟᱹᱧ ᱫᱷᱚᱨᱟᱭᱮᱫ ᱛᱟᱵᱚᱱ, ᱛᱤᱱᱟᱹᱜ ᱡᱷᱟᱹᱞ ᱪᱚ ᱢᱮᱱᱟᱜᱼᱟ ᱨᱮ᱾ ᱟᱫᱚ ᱟᱹᱰᱤ ᱡᱷᱟᱹᱞ ᱜᱮ ᱯᱟᱞᱮ ᱢᱮᱱᱟᱜᱼᱟ᱾ ᱟᱫᱚ ᱤᱧ ᱦᱚᱸ ᱟᱹᱰᱤ ᱡᱷᱟᱹᱞᱤᱧ ᱦᱮᱡ ᱜᱚᱫ ᱮᱱᱟ ᱦᱟᱸᱜ, ᱡᱚᱛᱚ ᱠᱚ ᱨᱩᱣᱟᱹᱲ ᱜᱚᱫ ᱮᱱᱟ, ᱞᱟᱸᱜᱟ ᱤᱫᱤ ᱜᱚᱫ ᱮᱱᱟ ᱠᱚ ᱛᱟᱞᱮ ᱟᱹᱰᱤ ᱜᱟᱱ, ᱟᱹᱰᱤ ᱡᱷᱟᱹᱞ ᱫᱚ᱾ ᱦᱚᱨ ᱧᱮᱞ ᱛᱮᱜᱮ ᱦᱟᱸᱜ ᱡᱟᱦᱟᱸ ᱵᱩᱡᱷᱟᱹᱣᱮᱫ ᱯᱮ ᱛᱟᱵᱚᱱ ᱛᱤᱱᱟᱹᱜ ᱡᱷᱟᱹᱞᱟ ᱱᱚᱣᱟ ᱰᱮᱢ ᱫᱚ, ᱦᱮᱸ ᱞᱟ? ᱟᱨ ᱛᱟᱵᱚᱱ ᱦᱟᱸᱜ ᱪᱮᱫ ᱞᱮᱠᱟ ᱵᱩᱡᱷᱟᱹᱣᱮᱫ ᱯᱮ, ᱪᱮᱫ ᱞᱮᱠᱟ ᱵᱟᱝ ᱦᱟᱸᱜ, ᱚᱱᱟ ᱵᱷᱤᱰᱤᱭᱳ ᱢᱟᱫᱽᱫᱷᱚᱢ ᱛᱮᱜᱮ ᱛᱟᱵᱚᱱ ᱦᱟᱸᱜ ᱞᱟᱹᱭᱟᱹᱧ ᱯᱮ᱾ ᱟᱨ ᱵᱷᱤᱰᱤᱭᱳ ᱛᱟᱵᱚᱱ ᱯᱩᱨᱟᱹ ᱥᱮᱥ ᱫᱷᱟᱹᱵᱤᱡ ᱧᱮᱞ ᱯᱮ ᱦᱟᱸᱜ, ᱪᱮᱫ ᱞᱮᱠᱟ ᱵᱩᱡᱷᱟᱹᱜ ᱠᱟᱱᱟ, ᱪᱮᱫ ᱞᱮᱠᱟ ᱵᱟᱝᱟ᱾ ᱢᱟ ᱡᱩᱫᱤ ᱵᱮᱥ ᱵᱟᱯᱮ ᱵᱩᱡᱷᱟᱹᱣ ᱛᱟᱵᱚᱱᱟ, ᱚᱱᱟ ᱦᱚᱸ ᱞᱟᱹᱭᱟᱹᱧ ᱯᱮ ᱦᱟᱸᱜ, ᱡᱮ ᱱᱚᱣᱟ ᱫᱚ ᱟᱨᱦᱚᱸ ᱵᱮᱥ ᱵᱮᱥ ᱫᱷᱟᱨᱟ ᱵᱮᱱᱟᱣ ᱟᱵᱚ᱾ ᱟᱨ ᱪᱮᱫ ᱤᱧ ᱞᱟᱹᱭ ᱟᱯᱮ ᱢᱟ, ᱦᱟᱯᱮ ᱛᱟᱵᱚᱱ ᱚᱱᱟ ᱚᱞᱤᱧ ᱯᱟᱱᱛᱮ ᱞᱮᱜᱮ᱾ ᱟᱨ ᱱᱚᱣᱟ ᱫᱚ ᱛᱟᱵᱚᱱ ᱚᱱᱟ ᱦᱟᱸᱜ ᱟᱲᱮ ᱠᱟᱱᱟ ᱛᱟᱵᱚᱱ, ᱚᱱᱟ ᱞᱟᱛᱟᱨ ᱨᱤᱧ ᱟᱬᱜᱚ ᱟᱠᱟᱱᱟ ᱤᱧ ᱫᱚ, ᱚᱱᱟ ᱚᱞ ᱯᱟᱱᱛᱮ ᱚᱠᱟᱨᱮ ᱚᱞ ᱟᱠᱟᱱᱟ ᱦᱟᱸᱜ ᱫᱤᱣᱲᱤ ᱰᱮᱢ ᱢᱮᱱᱛᱮ᱾ ᱟᱨ ᱱᱚᱛᱮ ᱱᱚᱜᱼᱚ ᱱᱚᱝᱠᱟ ᱱᱮ ᱱᱤᱭᱟᱹ ᱜᱮ ᱱᱤᱛᱚᱜ ᱫᱚ ᱚᱱᱛᱮ ᱦᱟᱸᱜ ᱦᱚᱨ ᱛᱟᱵᱚᱱ ᱦᱟᱸᱜ, ᱱᱚᱰᱮ ᱦᱟᱸᱜ ᱱᱚᱜᱼᱚᱭ ᱟᱲᱮ ᱚᱞ ᱯᱟᱱᱛᱮ ᱵᱟᱹᱧ ᱧᱟᱢᱮᱫ ᱛᱟᱵᱚᱱ᱾ ᱢᱟ ᱚᱠᱟᱨᱮ ᱢᱮᱱᱟᱜᱼᱟ ᱞᱟᱹᱭᱟᱹᱧ ᱯᱮ ᱠᱚᱢᱮᱱᱴ ᱠᱟᱛᱮ, ᱛᱤᱱᱟᱹᱜ ᱡᱷᱟᱹᱞ ᱨᱮ ᱢᱮᱱᱟᱜ ᱛᱟᱵᱚᱱᱟ ᱟᱨ ᱛᱤᱱᱟᱹᱜ ᱡᱷᱟᱹᱞ ᱠᱷᱚᱱᱤᱧ ᱥᱮᱴᱮᱨᱚᱜᱼᱟ᱾ ᱞᱮᱯᱲᱟ ᱞᱮᱠᱟ ᱞᱟᱸᱜᱟ ᱪᱟᱵᱟᱭᱮᱱᱟᱹᱧ, ᱰᱟᱺᱜᱩᱣᱟᱹ ᱠᱚᱲᱟ ᱦᱚᱲ ᱦᱟᱲᱟᱢ ᱪᱟᱵᱟᱭᱮᱱᱟᱹᱧ ᱛᱟᱵᱚᱱ ᱦᱟᱸᱜ᱾ ᱛᱤᱥ ᱠᱚ ᱵᱟᱹᱦᱩ ᱠᱚ ᱧᱟᱢᱟᱹᱧ ᱯᱮ ᱛᱟᱵᱚᱱ, ᱚᱠᱟ ᱠᱚᱨᱮ ᱠᱚᱯᱮ ᱧᱮᱞ ᱟᱠᱟᱫ ᱠᱚ ᱫᱚ ᱦᱟᱸᱜ᱾ ᱟᱨ ᱪᱮᱫ ᱢᱮᱛᱟ ᱯᱮ ᱛᱟᱵᱚᱱ ᱢᱟ, ᱚᱞ ᱫᱚ ᱛᱤᱱᱟᱹᱜ ᱡᱷᱟᱹᱞ ᱨᱮ ᱢᱮᱱᱟᱜ ᱛᱟᱵᱚᱱᱟ, ᱟᱹᱰᱤ ᱡᱷᱟᱹᱞ ᱪᱮ ᱚᱱᱛᱮ᱾